ᱛᱚ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱛᱚ ᱥᱟᱱᱟᱢ ᱠᱚ ᱴᱷᱮᱱ ᱜᱮ ᱞᱮᱥᱟᱲᱦᱮᱫ ᱜᱮ ᱜᱚᱰ ᱡᱚᱦᱟᱨ᱾ ᱛᱮᱦᱮᱧ ᱫᱚ ᱡᱟᱦᱟᱸᱭ ᱚᱞᱪᱤᱠᱤ ᱵᱤᱨᱳᱫᱷᱤ ᱤᱭᱩᱴᱩᱵᱟᱨ ᱠᱚ ᱦᱮᱡ ᱟᱠᱟᱱ ᱛᱟᱵᱚᱱᱟ, ᱩᱱᱠᱩ ᱠᱚ ᱱᱤᱭᱮ ᱜᱮᱵᱚᱱ ᱜᱟᱯᱟᱞᱢᱟᱨᱟᱜᱼᱟ᱾ ᱡᱟᱦᱟᱸᱭ ᱢᱮᱱᱟᱭ ᱛᱟᱵᱚᱱᱟ ᱟᱵᱚᱨᱮᱱ ᱵᱷᱞᱚᱜᱟᱨ ᱵᱟᱹᱵᱩ ᱴᱩᱰᱩ, ᱩᱱᱠᱤᱱᱟᱜ ᱪᱮᱱᱮᱞ ᱨᱮ ᱡᱟᱦᱟᱸᱭ ᱚᱞᱪᱤᱠᱤ ᱵᱤᱨᱳᱫᱷᱤ ᱢᱮᱱ ᱠᱟᱜ ᱛᱟᱵᱚᱱᱟ ᱠᱤᱪᱷᱩ ᱠᱟᱛᱷᱟ ᱠᱚ, ᱟᱨ ᱩᱱᱠᱤᱱ ᱤᱭᱩᱴᱩᱵᱟᱨ ᱦᱚᱸ, ᱩᱱᱠᱤᱱ ᱱᱤᱭᱮ ᱦᱚᱸ ᱜᱟᱞᱢᱟᱨᱟᱣ ᱦᱩᱭᱩᱜᱼᱟ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱚᱜ, ᱚ, ᱚᱜ, ᱚ᱾ ᱜᱚᱜᱚ᱾ ᱚᱜ, ᱚ, ᱚᱜ, ᱚ᱾ ᱦᱮᱸ᱾ ᱜᱚᱜᱚ᱾ ᱚᱜ, ᱚ, ᱚᱜ, ᱚ᱾ ᱱᱚᱣᱟ ᱫᱚ ᱪᱮᱫ ᱜᱚᱝᱠᱮ ᱵᱮᱱ ᱞᱟᱹᱭᱫᱟ? ᱚᱜ, ᱚ, ᱚᱜ, ᱚ, ᱚᱱᱠᱟ ᱠᱚ ᱢᱮᱱᱟ ᱚᱞᱪᱤᱠᱤ ᱛᱮ? ᱢᱟᱥᱴᱟᱨ ᱠᱟᱱᱟ ᱵᱮᱱ ᱜᱚᱝᱠᱮ, ᱫᱚ ᱴᱷᱤᱠ ᱴᱷᱟᱠ ᱨᱚᱲ ᱵᱮᱱ, ᱴᱷᱤᱠ ᱴᱷᱟᱠ ᱞᱟᱹᱭ ᱵᱮᱱ, ᱟᱣᱟᱡᱽ ᱫᱚ ᱴᱷᱤᱠ ᱴᱷᱟᱠ ᱩᱰᱩᱠ ᱵᱮᱱ᱾ ᱚᱜ, ᱚ, ᱚᱜ, ᱚ, ᱚᱱᱠᱟ ᱠᱚ ᱢᱮᱱᱟ ᱠᱤ? ᱚ, ᱚᱛ, ᱚ, ᱚ ᱠᱚ ᱢᱮᱱᱟ, ᱚ, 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 ᱜᱚᱜᱚ᱾ ᱛᱟᱦᱚᱞᱮ ᱯᱳᱭᱞᱳ ᱨᱮᱜᱮ ᱚᱱᱠᱟ ᱵᱷᱩᱞ ᱵᱷᱟᱞ ᱵᱮᱱ ᱢᱮᱱ ᱠᱮᱫᱟ ᱜᱚᱝᱠᱮ᱾ ᱪᱚᱞᱚ ᱛᱟᱦᱚᱞᱮ ᱱᱮᱠᱥᱴ ᱴᱚᱯᱤᱠ ᱵᱚᱱ ᱧᱮᱞ ᱠᱟᱜ ᱞᱮᱜᱮ᱾ ᱫᱩᱣᱟᱹᱨ ᱨᱮ ᱱᱚᱝᱠᱟ ᱫᱚ ᱚᱜᱚ, ᱚᱜᱚ᱾ ᱛᱮ ᱟᱡ ᱜᱚᱜᱚ ᱚᱱᱛᱮ ᱠᱷᱚᱱᱮ ᱩᱰᱩᱠ ᱮᱱᱟ, ᱟᱫᱚ ᱢᱮᱱᱫᱟ, "ᱪᱤᱠᱟᱹᱜ ᱠᱟᱱᱟᱢ ᱭᱟ?" ᱪᱮᱫ ᱪᱚ ᱢᱟᱦᱟᱥᱚᱭ ᱱᱚᱝᱠᱟ ᱜᱮ ᱢᱮᱱᱮᱫ ᱠᱟᱱ, ᱚᱜᱚ, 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 ᱚᱜᱚ᱾ ᱛᱚ ᱜᱚᱝᱠᱮ, ᱟᱣᱟᱡᱽ ᱫᱚ ᱴᱷᱤᱠ ᱴᱷᱟᱠ ᱩᱰᱩᱠᱚᱜ ᱞᱟᱜᱟᱣ ᱵᱮᱱᱟ, ᱛᱚᱵᱮ ᱨᱮ ᱥᱮ ᱛᱚ ᱦᱚᱲ ᱦᱚᱸ ᱴᱷᱤᱠ ᱠᱚ ᱵᱩᱡᱟ ᱠᱚ᱾ ᱮᱜᱚ, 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 ᱚᱱᱠᱟ ᱢᱮᱱ ᱞᱮᱠᱷᱟᱱ ᱦᱩᱭᱩᱜᱼᱟ ᱠᱤ? ᱚ, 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 ᱜᱚᱜᱚ, ᱚᱱᱠᱟ ᱞᱮᱠᱟ ᱵᱩᱡᱷᱟᱹᱣ ᱠᱚ ᱦᱩᱭᱩᱜᱼᱟ ᱛᱚ ᱜᱤᱫᱽᱨᱟᱹ ᱫᱚ᱾ ᱮᱜᱚ, ᱚᱜᱚ, ᱮᱜᱚ, ᱴᱷᱤᱠ ᱴᱷᱟᱠ ᱞᱟᱹᱭ ᱦᱩᱭᱩᱜᱼᱟ ᱛᱚ ᱜᱚᱝᱠᱮ᱾ ᱛᱟᱦᱚᱞᱮ ᱟᱵᱤᱱᱟᱜ ᱵᱩᱡᱷᱟᱹᱣ ᱨᱮᱱᱟᱜ ᱛᱟᱹᱨᱤᱠᱟ ᱦᱚᱸ ᱜᱟᱞᱟᱛ ᱜᱮ ᱛᱟᱵᱮᱱᱟ᱾ ᱢᱟᱥᱴᱟᱨ ᱦᱩᱭ ᱠᱟᱛᱮᱫ ᱞᱤᱧ ᱢᱮᱛᱟᱵᱮᱱ ᱠᱟᱱᱟ, ᱴᱷᱤᱠ ᱜᱮᱭᱟ? ᱟᱹᱞᱤᱧ ᱫᱚ ᱥᱴᱩᱰᱮᱱᱴ ᱠᱟᱱᱟᱞᱤᱧ, ᱢᱟᱥᱴᱟᱨᱤ ᱫᱚ ᱵᱟᱝ ᱠᱟᱱᱟᱞᱤᱧ᱾ ᱟᱹᱞᱤᱧ ᱦᱚᱸ ᱚᱞᱪᱤᱠᱤ ᱥᱠᱩᱞ ᱨᱮᱫᱚ ᱵᱟᱹᱞᱤᱧ ᱯᱟᱲᱦᱟᱣ ᱠᱟᱫᱟ, ᱟᱨ ᱠᱚᱞᱮᱡᱽ ᱨᱮᱦᱚᱸ ᱟᱹᱞᱤᱧ ᱫᱚ ᱵᱟᱹᱞᱤᱧ ᱯᱟᱲᱦᱟᱣ ᱠᱟᱫᱟ᱾ ᱟᱹᱞᱤᱧ ᱫᱚ ᱢᱤᱫᱴᱮᱱ ᱦᱳᱥᱴᱮᱞ ᱨᱮ ᱢᱤᱫ ᱥᱚᱢᱚᱭ ᱜᱟᱛᱮ ᱜᱤᱫᱽᱨᱟᱹ ᱚᱱᱟ ᱵᱳᱭ ᱟᱹᱜᱩ ᱞᱟᱜ ᱛᱟᱦᱮᱸᱫ, ᱚᱱᱟ 2 ᱫᱤᱱ ᱞᱤᱧ ᱯᱟᱲᱦᱟᱣ ᱞᱮᱫ ᱛᱟᱦᱮᱸᱫ, 2 ᱫᱤᱱ, 2 ᱫᱤᱱ ᱥᱮ ᱵᱟᱨ ᱫᱷᱟᱣ ᱞᱤᱧ ᱧᱮᱞ ᱞᱮᱫ ᱛᱟᱦᱮᱸᱫ ᱚᱱᱟ ᱚᱞᱪᱤᱠᱤ ᱵᱳᱭ᱾ ᱛᱚ ᱚᱱᱟ ᱵᱟᱨ ᱫᱷᱟᱣ ᱧᱮᱞ ᱨᱮᱜᱮ ᱞᱤᱧ ᱢᱩᱠᱷᱚᱥᱛᱚ ᱞᱟᱜ ᱛᱟᱦᱮᱸᱫ᱾ ᱛᱚ ᱚᱱᱟ ᱫᱚ ᱥᱟᱹᱨᱤ ᱠᱟᱛᱷᱟ ᱠᱟᱱᱟ, ᱡᱩᱫᱤ ᱮᱲᱮ ᱠᱟᱛᱷᱟ ᱠᱟᱱ ᱠᱷᱟᱱ ᱛᱚ ᱪᱟᱸᱫᱳ ᱵᱚᱸᱜᱟ, ᱥᱤᱨᱡᱚᱱ ᱵᱤᱫᱩ ᱪᱟᱸᱫᱳ ᱢᱟᱨᱟᱝ ᱵᱩᱨᱩ ᱡᱟᱦᱮᱨ ᱢᱚᱬᱮ ᱠᱚ ᱛᱩᱨᱩᱭ ᱤᱧᱟᱹᱜ ᱡᱩᱫᱤ ᱵᱷᱩᱞ ᱡᱩᱫᱤᱧ ᱞᱟᱹᱭᱮᱫ ᱠᱷᱟᱱ ᱫᱚ᱾ ᱛᱟᱦᱚᱞᱮ ᱱᱚᱣᱟ ᱫᱚ ᱥᱟᱹᱨᱤ ᱠᱟᱛᱷᱟ ᱠᱟᱱᱟ, ᱨᱤᱭᱮᱞᱤᱴᱤ ᱠᱟᱛᱷᱟ ᱠᱟᱱᱟ, ᱠᱤᱱᱛᱩ ᱢᱟᱡᱷᱮ ᱢᱚᱫᱽᱫᱷᱮ ᱦᱤᱲᱤᱧ ᱵᱟᱲᱟᱭ ᱦᱩᱭᱩᱜ ᱠᱟᱱ ᱛᱟᱦᱮᱸᱫ ᱜᱮ᱾ ᱛᱚ ᱢᱟᱡᱷᱮ ᱢᱚᱫᱽᱫᱷᱮᱧ ᱧᱮᱞ ᱫᱚᱧ ᱧᱮᱞ ᱵᱟᱲᱟᱭᱟ, ᱠᱤᱱᱛᱩ ᱚᱱᱠᱟ ᱢᱤᱫ ᱫᱷᱟᱣ ᱨᱮᱜᱮ ᱡᱚᱛᱚ ᱢᱩᱠᱷᱚᱥᱛᱚ ᱦᱩᱭ ᱞᱮᱱᱟ ᱡᱚᱛᱚ᱾ ᱛᱟᱦᱚᱞᱮ ᱛᱤᱱᱟᱹᱜ ᱜᱚᱨᱚᱡᱽ ᱫᱩᱞᱟᱹᱲ ᱢᱮᱱᱟᱜᱼᱟ ᱚᱞᱪᱤᱠᱤ ᱞᱤᱯᱤ ᱪᱮᱛᱟᱱ ᱨᱮ, ᱵᱩᱡᱽ ᱫᱟᱲᱮᱭᱟᱜ ᱠᱟᱱᱟ ᱵᱮᱱ ᱜᱚᱢᱠᱮ? ᱢᱟᱥᱴᱟᱨ ᱦᱩᱭ ᱠᱟᱛᱮ ᱚᱱᱠᱟ ᱵᱷᱩᱞ ᱵᱷᱟᱞ ᱵᱮᱱ ᱞᱟᱹᱭᱮᱫᱟ, ᱟᱵᱮᱱ ᱯᱟᱲᱦᱟᱣ ᱵᱮᱱ ᱞᱟᱜᱟᱜ ᱠᱟᱱᱟ ᱱᱤᱛᱚᱜ᱾ ᱪᱚᱞᱚ ᱛᱟᱦᱚᱞᱮ ᱱᱮᱠᱥᱴ ᱴᱚᱯᱤᱠ ᱵᱚᱱ ᱧᱮᱞ ᱠᱟᱜ ᱞᱮᱜᱮ᱾ ᱛᱚᱵᱮ ᱩᱱᱤ ᱟᱡ ᱜᱚᱭ ᱦᱮᱡ ᱮᱱᱟ᱾ ᱫᱷᱟᱢᱠᱟᱣ ᱵᱟᱲᱟ ᱠᱤᱫᱤᱧᱟᱭ᱾ ᱦᱮᱸ᱾ ᱪᱮᱫ ᱮᱢ ᱯᱟᱲᱦᱟᱣᱮᱫ ᱠᱚᱣᱟ? ᱦᱮᱸ᱾ ᱦᱮᱸ᱾ ᱫᱷᱟᱢᱠᱟᱣ ᱵᱟᱲᱟ ᱠᱤᱫᱤᱧᱟᱭ, ᱥᱟᱭᱤᱱ ᱵᱳᱨᱰ ᱠᱚ ᱛᱤᱦᱤᱧ ᱠᱷᱚᱱᱟᱜ ᱚᱪᱚᱜ ᱜᱤᱰᱤ ᱠᱟᱜ, ᱟᱞᱚᱢ ᱯᱟᱲᱦᱟᱣ ᱠᱚᱣᱟ᱾ ᱚᱱᱠᱟᱱ ᱠᱟᱱᱟ ᱩᱱᱤ ᱜᱤᱫᱽᱨᱟᱹ ᱠᱚ᱾ ᱦᱮᱸ᱾ ᱛᱚ ᱚᱱᱮ ᱚᱱᱠᱟ ᱡᱩᱫᱤ ᱯᱮ ᱯᱟᱲᱦᱟᱣ ᱠᱚᱣᱟ ᱜᱚᱢᱠᱮ, ᱛᱚ ᱰᱟᱝ ᱟᱛᱮ ᱠᱚ ᱞᱟᱜᱟ ᱯᱮᱭᱟ, ᱰᱟᱝ ᱟᱛᱮ᱾ ᱛᱚ ᱚᱱᱟ ᱫᱚ ᱯᱳᱥᱴᱟᱨ ᱠᱚᱫᱚ ᱠᱚ ᱦᱟᱴᱟᱣᱮᱫ ᱛᱟᱯᱮᱭᱟ, ᱴᱷᱤᱠ ᱜᱮᱭᱟ, ᱟᱯᱮ ᱦᱚᱸ ᱫᱟᱞ ᱞᱟᱜᱟ ᱯᱮᱭᱟ ᱠᱚ, ᱫᱟᱞ ᱞᱟᱜᱟ, ᱰᱟᱹᱝᱨᱤ ᱞᱮᱠᱟ ᱠᱚ ᱫᱟᱞ ᱞᱟᱜᱟ ᱯᱮᱭᱟ᱾ ᱚᱱᱮ ᱚᱱᱠᱟ ᱡᱩᱫᱤ ᱯᱮ ᱵᱩᱡᱷᱟᱹᱣ ᱠᱚᱣᱟ ᱦᱚᱲ ᱠᱚ, ᱛᱚ ᱴᱷᱤᱠ ᱴᱷᱟᱠ ᱥᱟᱺᱦᱤᱡ ᱜᱤᱫᱽᱨᱟᱹ ᱠᱚᱦᱚᱸ ᱛᱚ ᱵᱩᱡᱷᱟᱹᱣ ᱠᱚ ᱞᱟᱜᱟᱜᱼᱟ᱾ ᱦᱮᱸ᱾ ᱚ, ᱚᱛ, ᱚᱜ, ᱚᱝ, ᱚᱞ᱾ ᱜᱚᱢᱠᱮ, ᱚ, ᱚᱛ, ᱚᱜ, ᱚᱝ, ᱚᱞ, ᱚᱱᱠᱟ ᱫᱚ ᱵᱟᱝ ᱦᱩᱭᱩᱜᱼᱟ ᱜᱚᱢᱠᱮ᱾ ᱚ, ᱚᱛ, ᱚᱜ, ᱚᱝ, ᱚᱞ᱾ ᱛᱚ ᱚᱱᱟ ᱚᱱᱠᱟ ᱦᱩᱭᱩᱜᱼᱟ, ᱴᱷᱤᱠ ᱜᱮᱭᱟ᱾ ᱛᱚ ᱟᱵᱮᱱ ᱢᱟᱥᱴᱟᱨ ᱨᱮ ᱦᱩᱭ ᱠᱟᱛᱮ ᱪᱮᱫ ᱞᱮᱠᱟ ᱵᱮᱱ ᱵᱩᱡᱷᱟᱹᱣ ᱠᱚᱣᱟ, ᱪᱮᱫ ᱞᱮᱠᱟ ᱵᱮᱱ ᱯᱟᱲᱦᱟᱣ ᱠᱚᱣᱟ, ᱚᱱᱟᱜᱮ ᱟᱹᱞᱤᱧ ᱫᱚ, ᱱᱚᱝᱠᱟᱱ ᱢᱟᱥᱴᱟᱨ ᱫᱚ ᱟᱹᱞᱤᱧ ᱫᱚ ᱪᱮᱫ ᱞᱤᱧ ᱢᱮᱱᱟ, ᱫᱚᱱᱰᱚᱵᱚᱫ᱾ ᱪᱤᱠᱟᱹ ᱠᱟᱛᱮ ᱢᱟᱥᱴᱟᱨ ᱪᱟᱹᱠᱨᱤ ᱵᱮᱱ ᱧᱟᱢ ᱠᱮᱫᱟ ᱥᱮ ᱢᱟᱥᱴᱟᱨ ᱪᱤᱠᱟᱹ ᱛᱮᱵᱮᱱ ᱦᱩᱭᱱᱟ, ᱚᱱᱟᱜᱮ ᱟᱹᱞᱤᱧ ᱫᱚ ᱥᱚᱱᱫᱮᱦᱚ ᱞᱟᱜᱟᱣ ᱞᱤᱧ ᱠᱟᱱᱟ᱾ ᱥᱮ ᱟᱹᱞᱤᱧ ᱢᱟᱱᱮ ᱪᱮᱫ ᱞᱤᱧ ᱞᱟᱹᱭᱟ, ᱛᱚ ᱞᱟᱹᱭ ᱛᱮᱱᱟᱜ ᱚᱱᱠᱟ ᱞᱮᱠᱟᱱᱟᱜ ᱟᱣᱟᱡᱽ ᱦᱚᱸ ᱵᱟᱹᱱᱩᱜᱼᱟ᱾ ᱛᱚ ᱱᱚᱝᱠᱟ ᱥᱳᱥᱟᱞ ᱢᱤᱰᱤᱭᱟ ᱨᱮ ᱩᱰᱩᱠ ᱠᱟᱛᱮ ᱞᱟᱡᱟᱣ ᱪᱮᱫᱟᱜ ᱯᱮ ᱞᱟᱡᱟᱣ ᱦᱚᱪᱚᱜ ᱠᱟᱱᱟ ᱯᱮ? ᱟᱞᱛᱩ ᱯᱷᱟᱞᱛᱩ ᱢᱟᱥᱴᱟᱨᱤ, ᱚᱠᱚᱭ ᱢᱟᱥᱴᱟᱨᱤ ᱠᱟᱱᱟ? ᱩᱱᱤ ᱢᱟᱥᱴᱟᱨᱤ ᱠᱟᱱᱟᱭ, ᱩᱱᱤ ᱢᱟᱥᱴᱟᱨᱤ ᱞᱮᱠᱟᱱᱟᱜ ᱜᱤᱫᱽᱨᱟᱹ, ᱢᱤᱫᱴᱮᱱ ᱵᱟᱪᱪᱟ ᱜᱤᱫᱽᱨᱟᱹ, ᱟᱞᱮ ᱥᱮᱫ ᱨᱮᱱ ᱢᱤᱫᱴᱮᱱ ᱳᱭᱮᱥᱴ ᱵᱮᱝᱜᱚᱞ ᱨᱮ ᱢᱤᱫᱴᱮᱱ ᱵᱟᱪᱪᱟ ᱜᱤᱫᱽᱨᱟᱹ ᱦᱚᱸᱭ ᱞᱟᱹᱭᱮᱫ ᱠᱚᱣᱟ ᱡᱮ ᱩᱱᱤ ᱫᱚ ᱢᱟᱥᱴᱟᱨᱤ ᱫᱚ ᱵᱟᱝ ᱠᱟᱱᱟᱭ, ᱩᱱᱤ ᱥᱴᱩᱰᱮᱱᱴ ᱠᱟᱱᱟᱭ᱾ ᱟ, ᱟᱠ, ᱟᱡ, ᱟᱢ, ᱟᱹᱣ᱾ ᱟᱨ ᱜᱚᱢᱠᱮ, ᱟ, ᱟᱠ, ᱟᱡ, ᱟᱢ, ᱟᱹᱣ, ᱚᱱᱠᱟ ᱫᱚ ᱵᱟᱝ ᱦᱩᱭᱩᱜᱼᱟ᱾ ᱟ, ᱟᱠ, ᱟᱡ, ᱟᱢ, ᱟᱹᱣ᱾ ᱛᱚ ᱚᱱᱠᱟ ᱞᱮᱠᱟ ᱟᱣᱟᱡᱽ ᱩᱰᱩᱠᱚᱜᱼᱟ, ᱴᱷᱤᱠ ᱜᱮᱭᱟ? ᱟᱡ, ᱟᱡ ᱫᱚ ᱵᱟᱝ, ᱟᱡ, ᱴᱷᱤᱠ ᱜᱮᱭᱟ? ᱛᱚ ᱩ, ᱩᱪ, ᱩᱫ, ᱩᱱ, ᱩᱭ᱾ ᱛᱚ ᱱᱚᱣᱟ ᱫᱚ ᱪᱮᱫ ᱞᱮᱠᱟ ᱵᱮᱱ ᱞᱟᱹᱭ ᱠᱮᱫᱟ ᱜᱚᱢᱠᱮ? ᱩ, ᱩᱪ, ᱩᱫ, ᱩᱲ, ᱩᱭ, ᱚᱱᱠᱟ ᱟᱣᱟᱡᱽ ᱩᱰᱩᱠᱚᱜᱼᱟ᱾ ᱛᱚ ᱵᱷᱟᱞᱮ ᱴᱷᱤᱠ ᱜᱮ ᱟᱵᱮᱱ ᱯᱨᱮᱠᱴᱤᱥ ᱞᱮᱵᱮᱱ, ᱞᱟᱦᱟ ᱯᱨᱮᱠᱴᱤᱥ ᱞᱮᱵᱮᱱ, ᱛᱟᱨᱯᱚᱨᱮ ᱵᱮᱱ ᱥᱳᱥᱟᱞ ᱢᱤᱰᱤᱭᱟ ᱨᱮᱵᱮᱱ ᱦᱤᱡᱩᱜᱼᱟ, ᱴᱷᱤᱠ ᱜᱮᱭᱟ? ᱚ, ᱚᱛ, ᱚᱜ, ᱚᱝ, ᱚᱞ᱾ ᱟ, ᱟᱠ, ᱟᱡ, ᱟᱢ, ᱟᱹᱣ᱾ ᱤ, ᱤᱥ, ᱤᱦ, ᱤᱱ, ᱤᱨ, ᱩ, ᱩᱪ, ᱩᱫ, ᱩᱱ, ᱩᱭ, ᱮ, ᱮᱯ, ᱮᱰ, ᱮᱱ, ᱮᱲ, ᱚ, ᱚᱴ, ᱚᱵ, ᱚᱝ, ᱚᱦ᱾ ᱛᱚ ᱢᱟᱥᱴᱟᱨ ᱪᱤᱠᱟ ᱠᱟᱛᱮ ᱵᱮᱱ ᱢᱟᱥᱴᱟᱨ ᱞᱮᱱᱟ, ᱚᱱᱟ ᱜᱮᱞᱤᱧ ᱩᱭᱦᱟᱹᱨ ᱮᱫᱟ᱾ ᱛᱚ ᱟᱹᱞᱤᱧ ᱜᱮ ᱯᱳᱭᱞᱳ ᱠᱷᱚᱱᱟᱜ ᱯᱟᱲᱦᱟᱣ ᱠᱟᱛᱮ ᱞᱤᱧ ᱞᱟᱹᱭ ᱟᱵᱮᱱ ᱠᱟᱱᱟ᱾ ᱚ, ᱚᱛ, ᱚᱜ, ᱚᱝ, ᱚᱞ, ᱟ, ᱟᱠ, ᱟᱡ, ᱟᱢ, ᱟᱹᱣ, ᱤ, ᱤᱥ, ᱤᱦ, ᱤᱧ, ᱤᱨ, ᱩ, ᱩᱪ, ᱩᱫ, ᱩᱲ, ᱩᱭ, ᱮ, ᱮᱯ, ᱮᱰ, ᱮᱱ, ᱮᱲ, ᱚ, ᱚᱴ, ᱚᱵ, ᱚᱝ, ᱚᱦ᱾ ᱛᱟᱨᱯᱚᱨᱮ ᱢᱩ ᱴᱩᱰᱟᱹᱜ, ᱜᱟᱹᱞᱦᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱛᱚ ᱚᱱᱟ ᱠᱚᱫᱚ ᱚᱠᱚᱭ ᱞᱟᱹᱭ ᱛᱟᱵᱮᱱᱟ ᱜᱚᱢᱠᱮ? ᱛᱚ ᱠᱷᱟᱛᱟ ᱯᱚᱛᱨᱚ ᱛᱮᱵᱮᱱ ᱦᱮᱡ ᱟᱠᱟᱱᱟ, ᱵᱳᱭ ᱠᱚ ᱛᱮᱵᱮᱱ ᱦᱮᱡ ᱟᱠᱟᱱᱟ, ᱛᱚᱵᱩ ᱨᱮᱦᱚᱸ ᱧᱮᱞ ᱧᱮᱞ ᱛᱮᱵᱮᱱ ᱞᱟᱹᱭᱮᱫ ᱨᱮᱦᱚᱸ, ᱛᱚᱵᱩ ᱨᱮᱦᱚᱸ ᱵᱷᱩᱞ ᱵᱷᱟᱞ ᱵᱮᱱ ᱞᱟᱹᱭᱮᱫᱟ ᱜᱚᱢᱠᱮ᱾ ᱪᱮᱫ ᱞᱤᱧ ᱞᱟᱹᱭᱟ? ᱪᱚᱞᱚ ᱱᱮᱠᱥᱴ ᱴᱚᱯᱤᱠ ᱵᱚᱱ ᱧᱮᱞ ᱠᱟᱜ ᱞᱮᱜᱮ᱾ 2004 ᱠᱷᱚᱱ 2007 ᱦᱟᱹᱵᱤᱡ ᱯᱷᱨᱤ ᱛᱮ ᱟᱵᱚ ᱦᱚᱲ ᱜᱤᱫᱽᱨᱟᱹ ᱢᱟᱱᱮ ᱚᱞ ᱪᱤᱠᱤᱧ ᱯᱟᱲᱦᱟᱣᱮᱫ ᱛᱟᱦᱮᱱᱟ᱾ ᱱᱤᱥᱩᱞᱠ ᱢᱟᱱᱮ ᱠᱳᱪᱤᱝ ᱥᱮᱱᱴᱟᱨ ᱤᱧ ᱠᱷᱩᱞᱟᱹᱣ ᱟᱠᱟᱫ ᱛᱟᱦᱮᱱᱟ, ᱥᱟᱭᱤᱱ ᱵᱳᱨᱰ ᱤᱧ ᱴᱟᱸᱜᱟᱣ ᱟᱠᱟᱫ ᱛᱟᱦᱮᱱᱟ᱾ ᱱᱤᱥᱩᱞᱠ? ᱱᱤᱥᱩᱞᱠ᱾ ᱵᱚᱞᱮ ᱵᱤᱱᱟᱹ ᱤᱭᱟᱹᱛᱮ, ᱵᱤᱱᱟᱹ ᱯᱚᱭᱥᱟ ᱛᱮ? ᱦᱮᱸ, ᱵᱤᱱᱟᱹ ᱯᱷᱨᱤ ᱨᱮ ᱯᱚᱭᱥᱟ᱾ ᱵᱚᱞᱮ ᱚᱞ ᱪᱤᱠᱤᱢ ᱯᱟᱲᱦᱟᱣᱮᱫ ᱠᱚ ᱛᱟᱦᱮᱱᱟ? ᱦᱮᱸ᱾ 2004 ᱠᱷᱚᱱ ᱞᱟᱹᱭ ᱠᱮᱫᱟ? 7 ᱦᱟᱹᱵᱤᱡ᱾ 2004 ᱠᱷᱚᱱ 7 ᱦᱟᱹᱵᱤᱡ, ᱛᱚ ᱞᱟᱜᱽᱵᱷᱟᱜᱽ 4 ᱥᱟᱞ ᱦᱩᱭᱩᱜ ᱠᱟᱱᱟ᱾ ᱦᱮᱸ᱾ ᱛᱚ ᱜᱚᱢᱠᱮ, 2004 ᱠᱷᱚᱱᱟᱜ 2007 ᱚᱵᱫᱤ ᱵᱮᱱ ᱯᱟᱲᱦᱟᱣ ᱠᱮᱫ ᱠᱚᱣᱟ, ᱱᱤᱛᱚᱜ ᱫᱚ ᱪᱮᱫᱟᱜ ᱵᱮᱱ ᱵᱟᱹᱜᱤ ᱠᱮᱫᱟ? ᱱᱚᱣᱟ ᱫᱚ ᱠᱟᱨᱚᱱ ᱵᱟᱝ ᱠᱟᱱᱟ ᱛᱚ ᱡᱮ ᱚᱱᱠᱟ ᱵᱷᱩᱞ ᱵᱷᱟᱞ ᱵᱮᱱ ᱯᱟᱲᱦᱟᱣᱮᱫ ᱠᱚᱣᱟ, ᱚᱱᱟ ᱠᱷᱟᱹᱛᱤᱨ ᱰᱟᱝ ᱟᱛᱮ ᱠᱚ ᱞᱟᱜᱟ ᱠᱮᱫ ᱵᱮᱱᱟ? ᱡᱟᱦᱟᱸ ᱛᱤᱱᱟᱹᱜ ᱥᱟᱭᱤᱱ ᱵᱳᱨᱰ ᱠᱚ ᱛᱟᱦᱮᱸ ᱠᱟᱱᱟ, ᱡᱚᱛᱚ ᱠᱚ ᱫᱟᱞ ᱨᱟᱹᱯᱩᱫ ᱠᱮᱫ ᱛᱟᱵᱮᱱᱟ᱾ ᱛᱚ ᱟᱵᱮᱱᱟᱜ ᱡᱟᱦᱟᱸ ᱚᱱᱮ ᱡᱟᱦᱟᱸ ᱟᱯᱮ ᱵᱩᱡᱷᱟᱹᱣᱮᱫ ᱞᱮᱭᱟ ᱥᱮ ᱡᱟᱦᱟᱸ ᱟᱵᱮᱱ ᱵᱮᱱ ᱢᱮᱢᱮᱱ ᱠᱟᱱᱟ, ᱛᱚ ᱚᱱᱟ ᱢᱮᱱ ᱨᱮᱜᱮ ᱚᱱᱠᱟ ᱜᱮ ᱵᱩᱡᱷᱟᱹᱜ ᱠᱟᱱᱟ᱾ ᱴᱷᱤᱠ ᱜᱮᱭᱟ ᱜᱚᱢᱠᱮ, ᱪᱚᱞᱚ ᱛᱟᱦᱚᱞᱮ ᱱᱮᱠᱥᱴ ᱴᱚᱯᱤᱠ ᱵᱚᱱ ᱧᱮᱞ ᱠᱟᱜ ᱞᱮᱜᱮ᱾ ᱩᱯᱨᱩᱢ ᱨᱟᱢ ᱢᱳᱦᱚᱱ ᱢᱩᱨᱢᱩ, ᱡᱮᱞᱟ ᱯᱟᱹᱠᱩᱲ᱾ ᱟᱫᱚ ᱢᱟᱥᱮ, ᱟᱢ ᱞᱟᱦᱟᱛᱮ ᱜᱤᱫᱽᱨᱟᱹᱢ ᱯᱟᱲᱦᱟᱣᱮᱫ ᱠᱚ ᱛᱟᱦᱮᱱ ᱛᱟᱵᱚᱱᱟ ᱚᱞ ᱪᱤᱠᱤ ᱞᱤᱯᱤ ᱛᱮ, ᱚᱞ ᱪᱤᱠᱤ ᱵᱚᱞᱮ ᱚᱱᱟ ᱨᱮᱱᱟᱜ, ᱛᱚ ᱱᱤᱛᱚᱜ ᱫᱚ ᱪᱮᱫᱟᱜ ᱵᱟᱢ ᱯᱟᱲᱦᱟᱣᱮᱫ ᱠᱚᱣᱟ? ᱪᱮᱫᱟᱜ ᱮᱢ ᱵᱟᱹᱜᱤ ᱠᱮᱫᱟ ᱩᱱᱠᱩ ᱜᱤᱫᱽᱨᱟᱹ ᱯᱟᱲᱦᱟᱣ ᱫᱚ? ᱱᱚᱣᱟ ᱤᱭᱟᱹᱛᱤᱧ ᱵᱟᱹᱜᱤ ᱠᱮᱫᱟ, ᱚᱠᱟ ᱚᱞ ᱪᱤᱠᱤ ᱯᱟᱲᱦᱟᱣᱮᱫ ᱠᱚ ᱛᱟᱦᱮᱱ, ᱚᱱᱟᱨᱮ ᱛᱨᱩᱴᱤ ᱛᱷᱚᱲᱟ ᱧᱟᱢ ᱠᱤᱫᱟᱹᱧ᱾ ᱦᱮᱸ᱾ ᱟᱨ ᱚᱱᱟ ᱞᱮᱠᱟᱛᱮ ᱢᱚᱱᱮ ᱨᱮᱧ ᱜᱚᱴᱟ ᱠᱮᱫᱟ, ᱱᱚᱣᱟ ᱛᱨᱩᱴᱤ ᱡᱩᱫᱤ ᱵᱟᱝ ᱥᱚᱝᱥᱳᱫᱷᱚᱱ ᱞᱮᱱᱠᱷᱟᱡ, ᱚᱞ ᱪᱤᱠᱤᱛᱮ ᱯᱟᱲᱦᱟᱣ ᱠᱚ ᱜᱤᱫᱽᱨᱟᱹ ᱛᱷᱚᱲᱟ ᱫᱤᱜᱫᱷᱟᱹ ᱧᱚᱜ ᱟᱨ ᱢᱩᱥᱠᱤᱞ ᱧᱚᱜ ᱜᱮᱭᱟ᱾ ᱛᱚ ᱜᱚᱢᱠᱮ, ᱚᱱᱟ ᱯᱷᱩᱴᱯᱟᱛ ᱨᱮ ᱯᱟᱲᱦᱟᱣ ᱠᱟᱛᱮ ᱛᱨᱩᱴᱤ ᱠᱤᱱ ᱧᱟᱢ ᱮᱫᱟ, ᱟᱨ ᱠᱤᱱ ᱚᱱᱟ ᱠᱷᱟᱹᱛᱤᱨ ᱠᱤᱱ ᱞᱟᱹᱭᱫᱟ ᱡᱮ ᱱᱚᱣᱟ ᱫᱚ ᱜᱟᱞᱟᱛ ᱜᱮᱭᱟ, ᱱᱚᱣᱟ ᱟᱵᱚ ᱚᱞᱪᱤᱠᱤ ᱞᱤᱯᱤ ᱫᱚ᱾ ᱛᱚ ᱟᱞᱮᱨᱮᱱ ᱚᱱᱠᱟ ᱞᱮᱠᱟᱱ ᱢᱟᱥᱴᱟᱨᱤ ᱦᱚᱲ ᱢᱮᱱᱟᱜ ᱠᱚ ᱛᱟᱞᱮᱭᱟ, ᱟᱞᱮ ᱯᱷᱮᱢᱮᱞᱤ ᱨᱮᱱ ᱚᱞᱪᱤᱠᱤ ᱢᱟᱥᱴᱟᱨᱤ᱾ ᱛᱟᱦᱚᱞᱮ ᱩᱱᱠᱩ ᱫᱚ ᱛᱨᱩᱴᱤ ᱵᱟᱝ ᱠᱚ ᱧᱟᱢ ᱞᱮᱫᱟ ᱥᱮ ᱟᱞᱮᱨᱮᱱ ᱯᱷᱮᱢᱮᱞᱤ ᱨᱮᱫᱚ ᱟᱹᱰᱤ ᱦᱚᱲ ᱠᱚ ᱵᱟᱲᱟᱭ ᱛᱟᱞᱮᱭᱟ, ᱟᱞᱮᱨᱮᱱ ᱯᱷᱮᱢᱮᱞᱤ ᱠᱚᱦᱚᱸ ᱚᱞᱪᱤᱠᱤ ᱫᱚ, ᱚᱞᱪᱤᱠᱤ ᱞᱤᱯᱤ ᱫᱚ᱾ ᱛᱚ ᱩᱱᱠᱩ ᱫᱚ ᱠᱳᱱᱳ ᱫᱤᱱ ᱛᱨᱩᱴᱤ ᱠᱚ ᱵᱟᱝ ᱠᱚ ᱧᱟᱢ ᱞᱮᱫ ᱛᱟᱞᱮᱭᱟ᱾ ᱠᱚᱞᱮᱡᱽ ᱨᱮᱠᱚ ᱯᱟᱲᱦᱟᱣᱱᱟ, ᱡᱷᱚᱛᱚ ᱠᱤᱪᱷᱩ ᱥᱠᱩᱞ ᱨᱮᱠᱚ ᱯᱟᱲᱦᱟᱣ ᱠᱮᱫ ᱠᱚᱣᱟ, ᱛᱚ ᱩᱱᱠᱩ ᱫᱚ ᱠᱳᱱᱳ ᱛᱨᱩᱴᱤ ᱵᱟᱝ ᱠᱚ ᱧᱟᱢ ᱞᱮᱫᱟ, ᱪᱮᱫ ᱦᱚᱸ ᱚᱱᱠᱟ ᱞᱮᱠᱟᱱᱟᱜ ᱯᱷᱚᱞᱴ ᱥᱮ ᱚᱱᱠᱟ ᱞᱮᱠᱟᱱᱟᱜ ᱪᱮᱫ ᱦᱚᱸ ᱵᱟᱝ ᱠᱚ ᱧᱟᱢ ᱞᱮᱫᱟ ᱵᱤᱨᱳᱫᱷ ᱞᱮᱠᱟᱱᱟᱜ᱾ ᱛᱚ ᱟᱵᱮᱱ ᱱᱚᱜᱼᱚ ᱱᱚᱝᱠᱟ ᱯᱷᱩᱴᱯᱟᱛ ᱨᱮ ᱯᱟᱲᱦᱟᱣ ᱠᱟᱛᱮᱫ ᱟᱵᱮᱱ ᱵᱮᱱ ᱟᱹᱰᱤ ᱢᱟᱨᱟᱝ ᱛᱨᱩᱴᱤ ᱵᱤᱱ ᱧᱟᱢ ᱮᱫᱟ᱾ ᱛᱟᱦᱚᱞᱮ ᱚᱸᱰᱮ ᱵᱩᱡᱽ ᱛᱟᱵᱚᱱ ᱯᱮ᱾ ᱛᱚ ᱚᱱᱟ ᱦᱩᱭᱩᱜ ᱠᱟᱱᱟ ᱠᱟᱛᱷᱟ᱾ ᱫᱚ ᱡᱮᱭᱥᱮ ᱦᱩᱭᱱᱟ ᱟᱡ, ᱟᱢ, ᱚᱴ᱾ ᱱᱚᱣᱟ ᱫᱚ ᱢᱤᱫ ᱵᱚᱨᱱᱚ ᱠᱟᱱ ᱜᱮᱭᱟ᱾ ᱟᱠ ᱟᱨ ᱤᱧ, ᱱᱚᱣᱟ ᱦᱚᱸ ᱢᱤᱫ ᱵᱚᱨᱱᱚ ᱠᱟᱱ ᱜᱮᱭᱟ᱾ ᱦᱮᱸ? ᱤᱱᱟᱹ ᱠᱟᱛᱮ ᱤ ᱟᱨ ᱤᱥ, ᱱᱚᱣᱟ ᱦᱚᱸ ᱢᱤᱫ ᱵᱚᱨᱱᱚ ᱠᱟᱱ ᱜᱮᱭᱟ᱾ ᱤᱱᱟᱹ ᱠᱟᱛᱮ ᱩᱱ ᱟᱨ ᱩᱦ, ᱦᱮᱸ? ᱚᱱᱟ ᱦᱚᱸ ᱢᱤᱫ ᱵᱚᱨᱱᱚ ᱠᱟᱱ ᱜᱮᱭᱟ᱾ ᱮᱰ ᱟᱨ ᱮᱱ ᱟᱨ ᱮᱰ, ᱮᱲ, ᱱᱚᱣᱟ ᱦᱚᱸ ᱢᱤᱫ ᱵᱚᱨᱱᱚ ᱠᱟᱱ ᱜᱮᱭᱟ᱾ ᱛᱚ ᱢᱤᱫ ᱵᱚᱨᱱᱚ ᱠᱟᱱ ᱜᱮᱭᱟ, ᱢᱤᱫ ᱵᱚᱨᱱᱚ ᱠᱟᱱ ᱜᱮᱭᱟ ᱵᱮᱱ ᱢᱮᱱ ᱮᱫᱟ᱾ ᱛᱚ ᱚᱱᱟ ᱯᱨᱚᱵᱞᱮᱢ ᱫᱚ ᱚᱠᱟᱨᱮ, ᱛᱨᱩᱴᱤ ᱫᱚ ᱚᱠᱟᱨᱮ ᱜᱚᱝᱠᱮ? ᱢᱤᱫ ᱜᱮᱭᱟ ᱛᱚ, ᱯᱨᱚᱵᱞᱮᱢ ᱫᱚ ᱚᱠᱟᱨᱮ? ᱥᱚᱢᱚᱥᱥᱟ ᱨᱤᱡᱮᱱ ᱵᱟᱛᱟᱣ ᱵᱮᱱ, ᱨᱤᱡᱮᱱ ᱞᱟᱹᱭ ᱵᱮᱱ, ᱨᱤᱡᱮᱱ᱾ ᱛᱚ ᱟᱝᱠᱷᱟ ᱜᱮ ᱡᱟᱦᱟᱸ ᱢᱟᱱ ᱛᱟᱦᱟᱸ ᱞᱟᱹᱭ ᱞᱮᱠᱷᱟᱱ ᱫᱚ ᱨᱤᱡᱮᱱ ᱢᱮᱱ ᱦᱩᱭᱩᱜᱼᱟ ᱛᱚ ᱢᱤᱫᱴᱮᱱ᱾ ᱚᱱᱠᱟ ᱛᱮᱫᱚ ᱦᱚᱲ ᱫᱚ ᱵᱟᱝ ᱠᱚ, ᱩᱱᱟᱹᱜ ᱵᱚᱠᱟ ᱪᱳᱫᱟ ᱫᱚ ᱵᱟᱝ ᱠᱟᱱᱟ ᱠᱚ ᱱᱤᱭᱟᱹ ᱢᱟᱨᱠᱮᱴ ᱨᱮᱱ, ᱡᱟᱦᱟᱸ ᱚᱞᱪᱤᱠᱤ ᱞᱤᱯᱤ ᱠᱚ ᱥᱮᱬᱟᱭᱮᱫ ᱛᱟᱞᱮᱭᱟ ᱟᱞᱮᱨᱮᱱ᱾ ᱢᱤᱫᱴᱮᱱ ᱵᱟᱪᱪᱟ ᱜᱤᱫᱽᱨᱟᱹ ᱴᱷᱮᱱ ᱵᱮᱱ ᱦᱟᱨᱟᱣ ᱦᱚᱪᱚᱜᱼᱟ ᱱᱚᱝᱠᱟ ᱟᱵᱮᱱ ᱡᱩᱫᱤ ᱵᱮᱱ ᱞᱟᱹᱭᱟ᱾ ᱛᱚ ᱥᱚᱴᱷᱤᱠ ᱵᱷᱟᱵᱛᱮ ᱞᱟᱹᱭ ᱵᱮᱱ, ᱨᱤᱡᱮᱱ ᱡᱚᱠᱷᱚᱱ ᱵᱮᱱ ᱩᱫᱩᱜ ᱮᱫᱟ, ᱫᱤᱥᱚᱢ ᱦᱚᱲ ᱠᱚ ᱧᱮᱞ ᱮᱫᱟ, ᱛᱟᱦᱚᱞᱮ ᱚᱱᱠᱟ ᱞᱮᱠᱟ ᱜᱮ ᱩᱫᱩᱜ ᱵᱮᱱ᱾ ᱛᱚᱵᱮ ᱛᱚ ᱦᱚᱲ ᱠᱚ ᱯᱟᱹᱛᱭᱟᱹᱜᱼᱟ ᱡᱮ ᱦᱮᱸ, ᱥᱟᱹᱨᱤ ᱨᱤᱡᱮᱱᱟᱜ ᱠᱟᱱᱟ, ᱚᱱᱟ ᱫᱚ ᱯᱩᱨᱟᱹ ᱮᱠᱫᱚᱢ ᱥᱟᱹᱨᱤ ᱯᱷᱚᱞ ᱵᱮᱱ ᱧᱟᱢ ᱟᱠᱟᱫᱟ ᱯᱟᱸᱡᱟ ᱠᱟᱛᱮ᱾ ᱛᱚ ᱚᱱᱟ ᱫᱚ ᱨᱤᱡᱮᱱ ᱢᱤᱫᱴᱮᱱ ᱦᱩᱭᱱᱟ, ᱨᱤᱡᱮᱱ ᱞᱮᱠᱟᱱᱟᱜ ᱢᱤᱫᱴᱮᱱ ᱦᱩᱭᱱᱟ ᱱᱚᱣᱟ᱾ ᱟᱞᱛᱩ ᱯᱷᱟᱞᱛᱩ ᱢᱤᱫᱴᱮᱱ ᱥᱳᱥᱟᱞ ᱢᱤᱰᱤᱭᱟ ᱨᱮᱵᱮᱱ ᱵᱚᱠᱟᱵᱚᱥ ᱫᱟ᱾ ᱪᱚᱞᱚ ᱛᱟᱦᱚᱞᱮ ᱱᱮᱠᱥᱴ ᱴᱚᱯᱤᱠ ᱵᱚᱱ ᱧᱮᱞ ᱠᱟᱜ ᱞᱮᱜᱮ᱾ 16ᱴᱤ ᱵᱚᱨᱱᱚ ᱦᱮᱱᱟᱜᱼᱟ, ᱚᱱᱟ ᱫᱚ ᱢᱟᱱᱮ ᱢᱤᱫ ᱜᱮ ᱦᱮᱱᱟᱜᱼᱟ᱾ ᱚᱱᱟ ᱫᱚ ᱪᱮᱛᱟᱱ ᱟᱠᱟᱱᱟ, ᱞᱟᱛᱟᱨ ᱟᱠᱟᱱᱟ, ᱴᱷᱤᱠ ᱜᱮᱭᱟ? ᱵᱚᱞᱮ ᱦᱟᱱᱛᱮ ᱱᱟᱛᱮ ᱠᱷᱚᱱ ᱧᱮᱞ ᱞᱮᱠᱷᱟᱱ ᱚᱱᱟ ᱫᱚ ᱢᱤᱫ ᱵᱚᱨᱱᱚ ᱠᱟᱱ ᱜᱮᱭᱟ᱾ ᱢᱤᱫ ᱜᱮᱭᱟ ᱢᱮᱱᱛᱮ ᱵᱟᱝ ᱪᱟᱹᱞᱩᱜᱼᱟ ᱵᱟᱝ? ᱛᱚ ᱟᱵᱮᱱ ᱡᱟᱦᱟᱸ ᱞᱮᱠᱟ ᱵᱮᱱ ᱩᱭᱦᱟᱹᱨ ᱠᱟᱫᱟ, ᱚᱱᱮ ᱚᱱᱠᱟ ᱞᱮᱠᱟ ᱵᱮᱱᱟᱣ ᱞᱮᱠᱷᱟᱱ ᱫᱚ ᱪᱟᱹᱞᱩ ᱠᱚᱜᱼᱟ᱾ ᱛᱟᱦᱚᱞᱮ ᱟᱵᱮᱱ ᱜᱮ ᱢᱤᱫᱴᱮᱱ ᱪᱤᱠᱤ ᱵᱮᱱᱟᱣ ᱵᱮᱱ ᱢᱟ, ᱟᱵᱮᱱ ᱜᱮ ᱢᱤᱫᱴᱮᱱ ᱪᱤᱠᱤ ᱵᱮᱱᱟᱣ ᱠᱟᱛᱮ ᱩᱫᱩᱜ ᱵᱮᱱ ᱟᱨ ᱚᱱᱠᱟ ᱞᱮᱠᱟᱱᱟᱜ ᱥᱚᱨᱠᱟᱨ ᱴᱷᱮᱱ ᱟᱵᱮᱱ ᱚᱱᱟ ᱞᱟᱹᱜᱩ ᱦᱚᱪᱚᱭ ᱵᱮᱱ᱾ ᱛᱟᱦᱚᱞᱮ ᱞᱟᱹᱭᱟ ᱡᱮ ᱦᱮᱸ, ᱥᱟᱹᱨᱤ ᱜᱮ, ᱛᱟᱦᱚᱞᱮ ᱟᱵᱮᱱ ᱜᱩᱨᱩ ᱜᱚᱢᱠᱮ ᱠᱷᱚᱱ ᱦᱚᱸ ᱟᱹᱰᱤ ᱪᱮᱛᱟᱱ ᱜᱮᱭᱟ ᱵᱮᱱ ᱟᱵᱮᱱ ᱫᱚ, ᱟᱹᱰᱤ ᱢᱚᱦᱟᱱ ᱦᱚᱲ ᱠᱟᱱᱟ ᱵᱮᱱ᱾ ᱴᱷᱤᱠ ᱜᱮᱭᱟ, ᱪᱚᱞᱚ ᱛᱟᱦᱚᱞᱮ ᱱᱮᱠᱥᱴ ᱴᱚᱯᱤᱠ ᱵᱚᱱ ᱧᱮᱞ ᱠᱟᱜ ᱞᱮᱜᱮ᱾ ᱦᱩᱭᱩᱜᱼᱟ᱾ ᱵᱟᱝ᱾ ᱪᱟᱣᱞᱮ ᱠᱷᱚᱱ ᱜᱮ ᱫᱟᱠᱟ ᱦᱩᱭᱩᱜᱼᱟ᱾ ᱚᱱᱟ ᱞᱮᱠᱟᱛᱮ ᱪᱟᱣᱞᱮ ᱨᱮᱱᱟᱜ ᱧᱩᱛᱩᱢ ᱜᱮ ᱟᱢ ᱫᱟᱠᱟᱢ ᱫᱚᱦᱚᱭ ᱠᱷᱟᱡ ᱛᱚ ᱫᱟᱠᱟ ᱨᱮᱱᱟᱜ ᱧᱩᱛᱩᱢ ᱫᱚ ᱪᱮᱫ ᱮᱢ ᱫᱚᱦᱚᱭᱟ? ᱦᱮᱸ, ᱠᱟᱛᱷᱟ ᱚᱱᱟ ᱡᱟᱱᱟᱢᱚᱜ ᱠᱟᱱᱟ᱾ ᱟᱫᱚ ᱥᱚᱵᱫᱚ ᱠᱷᱚᱱ ᱥᱚᱵᱫᱚ ᱫᱚ ᱵᱟᱝ ᱵᱮᱱᱟᱜᱼᱟ ᱮᱱᱛᱮ, ᱵᱚᱨᱱᱚ ᱠᱷᱚᱱ ᱜᱮ ᱥᱚᱵᱫᱚ ᱵᱮᱱᱟᱜᱼᱟ᱾ ᱱᱚᱰᱮ ᱦᱚᱸ ᱟᱹᱰᱤ ᱢᱟᱨᱟᱝ ᱥᱟᱣᱟᱞ ᱡᱟᱱᱟᱢᱚᱜ ᱠᱟᱱᱟ᱾ ᱥᱚᱢᱚᱥᱥᱟ ᱫᱚ ᱚᱱᱮ ᱚᱱᱠᱟ, ᱥᱤᱠᱠᱷᱟ ᱵᱟᱝ ᱵᱮᱱ ᱦᱟᱛᱟᱣ ᱫᱟᱲᱮ ᱠᱟᱫᱟ ᱴᱷᱤᱠ ᱴᱷᱟᱠ, ᱚᱱᱟᱜᱮ ᱟᱵᱮᱱᱟᱜ ᱢᱩᱞ ᱥᱚᱢᱚᱥᱥᱟ ᱛᱟᱵᱮᱱ ᱫᱚ᱾ ᱵᱷᱟᱞ ᱴᱷᱤᱠ ᱵᱟᱵᱮᱱ ᱥᱮᱬᱟ ᱟᱠᱟᱫᱟ᱾ ᱢᱚᱱ ᱚᱱᱛᱚᱨ ᱠᱷᱚᱱ ᱜᱚᱨᱚᱡᱽ ᱛᱟᱦᱮᱱ ᱞᱟᱹᱠᱛᱤ ᱠᱟᱱᱟ ᱚᱱᱟ ᱥᱟᱲᱮ, ᱢᱟᱱᱮ ᱚᱱᱟ ᱥᱮᱬᱟ ᱠᱚᱨᱛᱮ ᱜᱮᱞᱮ, ᱴᱷᱤᱠ ᱜᱮᱭᱟ? ᱛᱚ ᱚᱱᱠᱟ ᱢᱚᱱ ᱚᱱᱛᱚᱨ ᱠᱷᱚᱱ ᱥᱮᱬᱟᱭ ᱵᱮᱱ, ᱛᱚᱵᱮ ᱟᱵᱮᱱ ᱵᱮᱱ ᱵᱩᱡᱽ ᱫᱟᱲᱮᱭᱟᱜᱼᱟ᱾ ᱢᱚᱱ ᱚᱱᱛᱚᱨ ᱠᱷᱚᱱ ᱫᱩᱞᱟᱹᱲ ᱠᱟᱛᱮ ᱧᱮᱞ ᱵᱮᱱ ᱢᱤᱫ ᱫᱷᱟᱣ, ᱛᱚᱵᱮ ᱛᱚᱵᱮᱱ ᱵᱩᱡᱽ ᱫᱟᱲᱮᱭᱟᱜᱼᱟ᱾ ᱥᱚᱢᱚᱥᱥᱟ, ᱥᱚᱢᱚᱥᱥᱟ, ᱥᱚᱢᱚᱥᱥᱟ᱾ ᱛᱚ ᱪᱚᱞᱚ ᱛᱟᱦᱚᱞᱮ ᱱᱮᱠᱥᱴ ᱴᱚᱯᱤᱠ ᱵᱚᱱ ᱧᱮᱞ ᱠᱟᱜ ᱞᱮᱜᱮ᱾ ᱤᱥᱠᱮ ᱵᱟᱫ ᱱᱚᱛᱮ ᱢᱟᱱᱮ ᱚᱠᱟ 24ᱴᱤ ᱦᱮᱱᱟᱜᱼᱟ, ᱡᱮᱥᱮ ᱚᱛ, ᱚᱜ ᱦᱩᱭᱱᱟ, ᱟ, ᱟᱠ, ᱟᱡ ᱦᱩᱭᱱᱟ, ᱦᱮᱸ? ᱱᱚᱣᱟ ᱠᱚᱫᱚ ᱥᱚᱵᱫᱚ ᱨᱮ ᱦᱤᱡᱩᱜ ᱠᱟᱱᱟ᱾ ᱥᱚᱵᱫᱚ ᱨᱮ ᱦᱤᱡᱩᱜ ᱠᱟᱱᱟ᱾ ᱦᱮᱸ, ᱣᱟᱨᱰ ᱫᱚ ᱵᱟᱝ, ᱦᱮᱸ? ᱦᱮᱸ, ᱟᱫᱚ ᱥᱚᱵᱫᱚ ᱠᱷᱚᱱ ᱥᱚᱵᱫᱚ ᱫᱚ ᱵᱟᱝ ᱵᱮᱱᱟᱜᱼᱟ᱾ ᱚ, ᱛᱟᱦᱚᱞᱮ ᱚᱱᱟ ᱠᱚᱫᱚ ᱚᱥᱚᱵᱫᱚ ᱨᱮ, ᱢᱟᱱᱮ ᱚᱥᱚᱵᱫᱚ ᱨᱮ ᱛᱟᱦᱮᱸ ᱞᱮᱠᱷᱟᱱ ᱫᱚ ᱵᱮᱥ ᱠᱚᱜᱼᱟ ᱥᱮ ᱪᱮᱫ? ᱚᱱᱟ ᱥᱚᱵᱫᱚ ᱨᱮ ᱦᱮᱡ ᱠᱟᱱ ᱛᱮᱜᱮ ᱱᱚᱣᱟ ᱫᱚ ᱟᱹᱰᱤ ᱢᱟᱨᱟᱝ ᱢᱤᱥᱴᱮᱠ ᱦᱩᱭ ᱠᱟᱱᱟ, ᱡᱟᱦᱟᱸ ᱟᱹᱰᱤ ᱢᱟᱨᱟᱝ ᱵᱷᱩᱞ ᱦᱩᱭ ᱠᱟᱱᱟ᱾ ᱚᱥᱚᱵᱫᱚ ᱛᱟᱦᱮᱸ ᱞᱮᱱᱠᱷᱟᱱ ᱫᱚ ᱟᱹᱰᱤ ᱵᱷᱟᱜᱮ ᱠᱚᱜᱼᱟ᱾ ᱛᱚ ᱪᱮᱫ ᱟᱵᱮᱱᱟᱜ ᱟᱭᱰᱤᱭᱟ ᱛᱟᱵᱮᱱ? ᱪᱚᱞᱚ ᱛᱟᱦᱚᱞᱮ ᱱᱮᱠᱥᱴ ᱵᱚᱱ ᱧᱮᱞ ᱠᱟᱜ ᱞᱮᱜᱮ᱾ ᱞᱟᱜᱟᱣ ᱠᱟᱛᱮ ᱚᱞ ᱪᱤᱠᱤ ᱞᱤᱯᱤ᱾ ᱮᱠᱫᱚᱢ ᱥᱟᱭᱤᱱ ᱵᱳᱨᱰ᱾ ᱟᱫᱚ ᱤᱱᱟᱹᱜ ᱰᱷᱮᱨ ᱜᱤᱫᱽᱨᱟᱹ ᱯᱟᱲᱦᱟᱣ ᱠᱟᱛᱮ ᱟᱢ 4 ᱥᱟᱞᱮᱢ ᱯᱟᱲᱦᱟᱣ ᱠᱮᱫ ᱠᱚᱣᱟ, ᱱᱤᱛᱚᱜ ᱫᱚ ᱪᱮᱫᱟᱜ ᱮᱢ ᱵᱟᱹᱜᱤ ᱠᱮᱫᱟ ᱢᱟᱥᱮ? ᱟᱨ ᱟᱞᱚᱵᱮᱱ ᱯᱟᱲᱦᱟᱣ ᱠᱚᱣᱟ, ᱵᱟᱵᱮᱱ ᱯᱟᱲᱦᱟᱣ ᱠᱚᱣᱟ ᱟᱨ ᱟᱞᱚᱵᱮᱱ ᱯᱟᱲᱦᱟᱣ ᱠᱚᱣᱟ᱾ ᱱᱚᱜᱼᱚ ᱱᱚᱝᱠᱟ ᱵᱷᱩᱞ ᱵᱷᱟᱞ ᱯᱟᱲᱦᱟᱣ ᱠᱟᱛᱮᱫ ᱟᱞᱮ ᱚᱞ ᱪᱤᱠᱤ ᱨᱮᱱᱟᱜ ᱚᱯᱚᱢᱟᱱ ᱦᱩᱭᱩᱜᱼᱟ᱾ ᱵᱩᱡᱽ ᱠᱮᱫᱟ ᱵᱮᱱ? ᱢᱟᱹᱛᱠᱟᱹᱢ ᱟᱞᱚᱵᱮᱱ ᱯᱟᱲᱦᱟᱣ ᱠᱚᱣᱟ ᱱᱚᱝᱠᱟ ᱫᱚ᱾ ᱡᱩᱫᱤ ᱵᱮᱱ ᱯᱟᱲᱦᱟᱣ ᱠᱚᱣᱟ ᱠᱷᱟᱱ ᱫᱚ ᱵᱷᱟᱞᱮ ᱡᱩᱛ ᱵᱟᱲᱟᱭ ᱠᱟᱛᱮᱫ ᱞᱟᱦᱟ ᱯᱟᱲᱦᱟᱣ ᱞᱮᱱ ᱵᱮᱱ, ᱦᱚᱲ ᱴᱷᱮᱱ ᱞᱟᱦᱟ ᱥᱤᱠᱠᱷᱟᱹ ᱦᱟᱛᱟᱣ ᱞᱮᱵᱮᱱ, ᱦᱚᱲ ᱴᱷᱮᱱ ᱯᱟᱥ᱾ ᱟᱢ ᱥᱴᱩᱰᱮᱱᱴ ᱠᱟᱱᱟ ᱵᱮᱱ ᱛᱚ, ᱟᱵᱮᱱ ᱫᱚ ᱥᱴᱩᱰᱮᱱᱴ ᱞᱮᱠᱟ ᱜᱮ ᱱᱤᱛᱚᱜ ᱫᱚ ᱧᱮᱞᱚᱜᱚᱜ ᱠᱟᱱᱟ, ᱴᱷᱤᱠ ᱜᱮᱭᱟ? ᱟᱵᱮᱱ ᱦᱚᱲ ᱴᱷᱮᱱ ᱥᱤᱠᱠᱷᱟᱹ ᱞᱟᱦᱟ ᱦᱟᱛᱟᱣ ᱞᱮᱵᱮᱱ, ᱛᱟᱨᱯᱚᱨ ᱵᱮᱱ ᱦᱤᱡᱩᱜᱼᱟ᱾ ᱟᱹᱞᱤᱧ ᱛᱚ ᱢᱟᱱᱮ ᱚᱱᱠᱟ ᱞᱮᱠᱟ ᱚᱞᱪᱤᱠᱤ ᱦᱚᱸ ᱵᱟᱹᱞᱤᱧ ᱯᱟᱲᱦᱟᱣ ᱠᱟᱫᱟ, ᱛᱚ ᱟᱹᱞᱤᱧ ᱴᱷᱮᱱ ᱥᱤᱠᱠᱷᱟᱹ ᱵᱮᱱ ᱦᱟᱛᱟᱣ ᱮᱫᱟ, ᱢᱟᱱᱮ ᱵᱮᱱ ᱵᱩᱡᱽ ᱫᱟᱲᱮᱭᱟᱜ ᱠᱟᱱᱟ ᱛᱟᱦᱚᱞᱮ ᱛᱤᱱᱟᱹᱜ ᱱᱤᱜᱞᱮᱠᱴ ᱜᱮᱭᱟ ᱵᱮᱱ ᱟᱵᱮᱱ, ᱪᱮᱫ ᱞᱮᱠᱟ ᱵᱮᱱ ᱯᱟᱲᱦᱟᱣ ᱠᱟᱫᱟ ᱵᱮᱱ, ᱚᱱᱠᱟ ᱥᱤᱠᱠᱷᱟᱹ ᱠᱚ ᱦᱟᱛᱟᱣᱟ᱾ ᱟᱹᱞᱤᱧ ᱫᱚ ᱥᱠᱩᱞ ᱨᱮ ᱠᱳᱱᱳ ᱫᱤᱱ ᱵᱟᱹᱞᱤᱧ ᱯᱟᱲᱦᱟᱣ ᱠᱟᱱᱟ, ᱠᱚᱞᱮᱡᱽ ᱨᱮᱦᱚᱸ ᱠᱳᱱᱳ ᱫᱤᱱ ᱵᱟᱹᱞᱤᱧ ᱯᱟᱲᱦᱟᱣ ᱠᱟᱱᱟ᱾ ᱛᱟᱦᱚᱞᱮ ᱟᱹᱞᱤᱧ ᱞᱤᱧ ᱞᱟᱹᱭ ᱫᱟᱲᱮᱭᱟᱜ ᱠᱟᱱᱟ ᱱᱚᱝᱠᱟᱱᱟᱜ ᱠᱟᱛᱷᱟ ᱠᱚ, ᱴᱷᱤᱠ ᱜᱮᱭᱟ? ᱛᱚ ᱟᱞᱮᱨᱮᱱ ᱟᱨᱚ ᱡᱟᱦᱟᱸ ᱮᱠᱥᱯᱤᱨᱤᱭᱮᱱᱥ ᱦᱚᱲ ᱠᱚ ᱢᱮᱱᱟᱜ ᱠᱚ ᱛᱟᱞᱮᱭᱟ, ᱡᱟᱦᱟᱸᱭ ᱚᱱᱟ ᱠᱚ ᱱᱤᱭᱮ ᱵᱮᱥᱤ ᱠᱚ ᱯᱟᱲᱦᱟᱣ ᱟᱠᱟᱫ ᱛᱟᱞᱮᱭᱟ, ᱛᱟᱦᱚᱞᱮ ᱩᱱᱠᱩ ᱴᱷᱮᱱ, ᱩᱱᱠᱩ ᱛᱟᱦᱚᱞᱮ ᱪᱮᱫ ᱠᱚ ᱢᱮᱱᱟ? ᱛᱟᱦᱚᱞᱮ ᱵᱩᱡᱽ ᱫᱟᱲᱮᱭᱟᱜ ᱠᱟᱱᱟ ᱵᱮᱱ ᱛᱚ? ᱛᱚ ᱚᱱᱟ ᱦᱩᱭᱩᱜ ᱠᱟᱱᱟ ᱠᱟᱛᱷᱟ᱾ ᱪᱚᱞᱚ ᱛᱟᱦᱚᱞᱮ ᱱᱮᱠᱥᱴ ᱴᱚᱯᱤᱠ ᱵᱚᱱ ᱧᱮᱞ ᱠᱟᱜ ᱞᱮᱜᱮ᱾ ᱛᱚ ᱦᱚᱲ ᱛᱮᱧ ᱯᱟᱲᱦᱟᱣᱮᱫ ᱠᱚᱣᱟ, ᱵᱟᱹᱧ ᱯᱟᱲᱦᱟᱣ ᱫᱟᱲᱮᱭᱟᱠᱚ ᱠᱟᱱᱟ᱾ ᱟᱵᱮᱱᱟᱜ ᱢᱟᱨᱟᱝ ᱵᱷᱩᱞ ᱫᱚ ᱦᱩᱭᱩᱜ ᱠᱟᱱᱟ ᱚᱱᱮ ᱥᱮᱬᱟ ᱦᱚᱪᱚ ᱨᱮ, ᱥᱮᱬᱟ ᱦᱚᱪᱚᱭᱮᱫ ᱠᱚᱣᱟ ᱵᱮᱱ, ᱛᱚ ᱚᱱᱟᱜᱮ ᱟᱵᱮᱱᱟᱜ ᱢᱟᱨᱟᱝ ᱵᱷᱩᱞ ᱛᱟᱵᱮᱱ ᱫᱚ᱾ ᱛᱚ ᱥᱮᱬᱟ ᱦᱚᱪᱚ ᱞᱮᱠᱷᱟᱱ ᱫᱚ ᱚᱱᱠᱟ ᱞᱮᱠᱟ ᱥᱢᱟᱨᱴ ᱵᱷᱟᱵᱽᱛᱮ ᱯᱟᱲᱦᱟᱣ ᱠᱚ ᱦᱩᱭᱩᱜᱼᱟ ᱜᱤᱫᱽᱨᱟᱹ ᱫᱚ, ᱛᱚᱵᱮ ᱛᱚ ᱠᱷᱩᱥᱤ ᱠᱚ ᱵᱩᱡᱟ, ᱩᱱᱠᱩ ᱦᱚᱸ ᱵᱷᱟᱞᱮ ᱠᱚ ᱵᱩᱡᱟ᱾ ᱛᱚ ᱜᱤᱫᱽᱨᱟᱹ ᱠᱚᱦᱚᱸ ᱛᱚ ᱚᱱᱠᱟ ᱡᱩᱫᱤ ᱵᱚᱱ ᱯᱟᱲᱦᱟᱣ ᱠᱚᱣᱟ, ᱜᱤᱫᱽᱨᱟᱹ ᱠᱚᱦᱚᱸ ᱛᱚ ᱡᱚᱛᱚ ᱠᱚ ᱫᱟᱹᱲ ᱪᱟᱵᱟᱭᱟᱠᱚ᱾ ᱢᱤᱫᱴᱮᱱ ᱜᱤᱫᱽᱨᱟᱹ ᱦᱚᱸ ᱛᱚ ᱵᱟᱝ ᱠᱚ ᱛᱟᱦᱮᱱᱟ᱾ ᱛᱟᱦᱚᱞᱮ ᱪᱤᱠᱟᱹ ᱛᱮᱵᱮᱱ ᱯᱟᱲᱦᱟᱣ, ᱚᱠᱚᱭ ᱫᱚᱵᱮᱱ ᱯᱟᱲᱦᱟᱣ ᱠᱚᱣᱟ ᱵᱮᱱ? ᱚᱱᱠᱟ ᱥᱤᱠᱠᱷᱟ ᱵᱮᱱ ᱡᱩᱫᱤ ᱵᱮᱱ ᱮᱢᱟ ᱠᱚᱣᱟ, ᱛᱟᱦᱚᱞᱮ ᱚᱠᱚᱭᱴᱟᱜ ᱜᱤᱫᱽᱨᱟᱹ ᱥᱮᱬᱟ ᱥᱟᱱᱟᱭᱮᱭᱟ? ᱚᱠᱟ ᱠᱟᱱ ᱢᱟᱱᱞᱤᱭᱟ ᱵᱷᱟᱥᱟ, ᱚᱱᱟ ᱵᱷᱟᱥᱟ ᱢᱩᱞ ᱵᱷᱟᱥᱟ ᱠᱟᱱ, ᱚᱱᱟ ᱢᱟ ᱠᱮᱪᱟᱜᱚᱜ ᱠᱟᱱ, ᱦᱟᱹᱴᱤᱧᱚᱜ ᱠᱟᱱ, ᱟᱨ ᱱᱟᱣᱟ ᱵᱷᱟᱥᱟ ᱛᱩᱫ ᱤᱫᱤᱜ ᱠᱟᱱ᱾ ᱚᱠᱟ ᱫᱚ ᱢᱟᱱᱞᱤᱭᱟ ᱟᱵᱚᱣᱟᱜ ᱚᱞ ᱥᱟᱶᱦᱮᱫ ᱨᱮ ᱩᱱᱟᱹᱜ ᱢᱟᱱᱮ ᱵᱷᱟᱥᱟ ᱦᱮᱱᱟᱜᱼᱟ, ᱚᱱᱟ ᱵᱷᱟᱥᱟ ᱥᱟᱶ ᱟᱨᱦᱚᱸ ᱱᱟᱣᱟ ᱱᱟᱣᱟ ᱵᱷᱟᱥᱟ ᱛᱩᱫᱩᱜ ᱠᱟᱱ᱾ ᱚᱱᱟ ᱤᱭᱟᱹᱛᱮᱧ ᱰᱷᱤᱞᱟᱹᱣ ᱠᱮᱫᱟ᱾ ᱛᱚ ᱜᱚᱝᱠᱮ, ᱚᱸᱰᱮ ᱜᱮ ᱵᱩᱡᱩᱜᱚᱜ ᱠᱟᱱᱟ, ᱢᱤᱫ ᱫᱷᱟᱨᱮ ᱢᱮᱱᱟᱜᱼᱟ ᱟᱲᱟᱜ ᱛᱤᱠᱤ ᱫᱟᱜ ᱢᱟᱹᱲᱤ, ᱟᱨ ᱢᱤᱫ ᱫᱷᱟᱨᱮ ᱢᱮᱱᱟᱜᱼᱟ ᱯᱟᱭᱮᱥ ᱠᱚ ᱟᱨ ᱡᱤᱞ ᱩᱛᱩ ᱫᱟᱠᱟ ᱠᱚ, ᱦᱮᱸ ᱥᱮ ᱵᱟᱝ? ᱟᱨ ᱯᱳᱭᱞᱳ ᱠᱚ ᱮᱢ ᱟᱠᱟᱫ ᱵᱮᱱᱟ ᱫᱟᱜ ᱢᱟᱹᱲᱤ ᱟᱨ ᱟᱲᱟᱜ ᱛᱤᱠᱤ, ᱟᱨ ᱴᱟᱴᱠᱟ ᱠᱚ ᱟᱹᱜᱩ ᱠᱮᱫᱟ ᱠᱚ ᱟᱵᱮᱱ ᱥᱩᱨ ᱨᱮ ᱡᱤᱞ ᱩᱛᱩ ᱟᱨ ᱫᱟᱠᱟ ᱟᱨ ᱯᱟᱭᱮᱥ ᱠᱚ᱾ ᱛᱚ ᱟᱵᱮᱱ ᱫᱚ ᱚᱱᱟ ᱫᱟᱜ ᱢᱟᱹᱲᱤ ᱡᱚᱢ ᱥᱟᱱᱟ ᱵᱮᱱᱟ ᱠᱤ? ᱛᱚ ᱚᱱᱠᱟ ᱞᱮᱠᱟ ᱠᱟᱱᱟ ᱠᱟᱛᱷᱟ᱾ ᱚᱱᱟ ᱞᱳᱵᱷ ᱞᱟᱞᱚᱪ ᱛᱮᱵᱮᱱ ᱪᱟᱞᱟᱣ ᱠᱟᱱ ᱛᱮᱜᱮ ᱛᱚ ᱚᱱᱮ ᱚᱱᱠᱟ ᱦᱩᱭᱩᱜ ᱠᱟᱱᱟ᱾ ᱡᱟᱦᱟᱸ ᱚᱱᱟ ᱡᱤᱞ ᱵᱮᱱ ᱧᱮᱞ ᱫᱚ, ᱚᱱᱟ ᱫᱚ ᱡᱟᱦᱟᱸ ᱡᱚᱢ ᱞᱮᱠᱟᱱᱟᱜ ᱡᱤᱞ ᱫᱚ ᱵᱟᱝ ᱠᱟᱱᱟ, ᱚᱱᱟ ᱫᱚ ᱥᱮᱛᱟ ᱡᱤᱞ, ᱥᱮᱛᱟ ᱡᱤᱞ ᱠᱟᱱᱟ ᱚᱱᱟ ᱫᱚ᱾ ᱡᱟᱦᱟᱸ ᱵᱮᱱ ᱧᱟᱢᱮᱫ, ᱟᱹᱰᱤ ᱪᱮᱦᱨᱟ ᱵᱮᱱ ᱢᱚᱱᱮᱭᱮᱫᱟ ᱡᱮ, "ᱟᱭ ᱥᱟᱞᱟ, ᱪᱮᱫ ᱡᱤᱞ ᱭᱟ, ᱱᱚᱣᱟ ᱪᱮᱫᱟᱜ ᱤᱧ ᱡᱚᱢᱟ, ᱫᱟᱜ ᱢᱟᱹᱲᱤ ᱟᱨ ᱟᱲᱟᱜ ᱛᱤᱠᱤ ᱫᱚ?" ᱥᱮᱛᱟ ᱡᱤᱞ ᱧᱟᱢ ᱠᱟᱹᱫᱟᱹᱧ᱾ ᱟᱨ ᱚᱱᱟ ᱡᱟᱦᱟᱸ ᱯᱟᱭᱮᱥ ᱫᱚ ᱦᱩᱭᱩᱜ ᱠᱟᱱᱟ ᱥᱮᱛᱟ ᱵᱷᱩᱜ, ᱥᱮᱛᱟ ᱵᱷᱩᱜ ᱫᱟᱠᱟ ᱵᱮᱱ ᱡᱚᱢ ᱵᱟᱲᱟ ᱠᱟᱫᱟ? ᱥᱮᱛᱟ ᱵᱷᱩᱜ ᱞᱟᱹᱰᱩ ᱵᱟᱝ ᱠᱚ ᱢᱮᱱᱟ? ᱢᱚᱦᱟᱨᱟᱥᱴᱨᱚ ᱥᱮᱫ ᱡᱮᱢᱚᱱ ᱥᱮᱛᱟ ᱠᱚ ᱵᱚᱢᱤᱭᱟ, ᱚᱱᱟ ᱜᱮᱠᱚ ᱡᱚᱢᱟ, ᱚᱱᱟ ᱜᱮᱠᱚ ᱞᱟᱹᱭᱟ ᱥᱮᱛᱟ ᱵᱷᱩᱜ ᱞᱟᱹᱰᱩ, ᱢᱟᱱᱮ ᱚᱱᱟ ᱜᱮᱠᱚ ᱟᱥᱤᱨᱵᱟᱫᱽ ᱠᱚ ᱢᱚᱱᱮᱭᱟ᱾ ᱛᱚ ᱚᱱᱮ ᱚᱱᱟ ᱡᱤᱱᱤᱥ ᱠᱚ ᱫᱚᱦᱚ ᱠᱟᱫᱟ ᱟᱨ ᱫᱟᱠᱟ ᱠᱚ ᱫᱚᱦᱚ ᱠᱟᱫᱟ᱾ ᱛᱚ ᱚᱱᱮ ᱚᱱᱟ ᱠᱚ ᱧᱮᱞᱛᱮ ᱟᱵᱮᱱ ᱡᱚᱢ ᱥᱟᱱᱟᱭᱮᱫ ᱵᱮᱱᱟ, ᱠᱤᱱᱛᱩ ᱟᱵᱮᱱ ᱵᱟᱝᱵᱮᱱ ᱵᱩᱡᱽ ᱫᱟᱲᱮᱭᱟᱜ ᱠᱟᱱᱟ ᱡᱮ ᱪᱮᱫ ᱡᱤᱱᱤᱥ ᱠᱟᱱᱟ ᱟᱥᱚᱞ ᱨᱮ᱾ ᱨᱤᱭᱮᱞᱤᱴᱤ ᱨᱮᱫᱚ ᱵᱟᱝ ᱵᱟᱲᱟᱭ ᱨᱮᱱᱟᱜ ᱵᱟᱝᱵᱮᱱ ᱨᱤᱠᱟᱹᱭᱮᱫᱟ᱾ ᱛᱚ ᱟᱥᱚᱞᱟᱜ ᱫᱚ ᱡᱟᱦᱟᱸ ᱫᱟᱜ ᱢᱟᱹᱲᱤ ᱟᱨ ᱟᱲᱟᱜ ᱛᱤᱠᱤ ᱨᱮ ᱡᱟᱦᱟᱸ ᱫᱟᱲᱮ ᱢᱮᱱᱟᱜᱼᱟ, ᱚᱱᱟ ᱡᱩᱫᱤ ᱵᱮᱱ ᱵᱩᱡᱽ ᱫᱟᱲᱮᱭᱟᱜᱼᱟ, ᱚᱱᱟ ᱡᱚᱢ ᱠᱟᱛᱮ ᱨᱮᱦᱚᱸ ᱡᱟᱦᱟᱸ ᱛᱤᱱᱟᱹᱜ ᱫᱟᱲᱮ ᱵᱮᱱ ᱧᱟᱢᱟ, ᱛᱟᱨ ᱛᱷᱮᱠᱮ ᱟᱨᱚ ᱡᱚᱢ ᱠᱟᱛᱮ ᱟᱨᱚ ᱵᱚᱢᱤ ᱵᱮᱥᱤ ᱩᱰᱩᱠᱚᱜ ᱛᱟᱵᱮᱱᱟ, ᱦᱚᱲᱢᱚ ᱦᱟᱥᱯᱟᱛᱟᱞ ᱨᱮ 10 ᱫᱤᱱ ᱵᱷᱚᱨᱛᱤ ᱵᱮᱱ ᱛᱟᱦᱮᱱᱟ᱾ ᱨᱤᱭᱮᱞᱤᱴᱤ ᱵᱮᱱ ᱵᱟᱲᱟᱭ ᱞᱮᱠᱷᱟᱱ ᱚᱱᱟ ᱡᱤᱱᱤᱥᱴᱟ ᱨᱮᱱᱟᱜ, ᱛᱟᱦᱚᱞᱮ ᱚᱱᱟ ᱦᱩᱭᱩᱜ ᱠᱟᱱᱟ ᱠᱟᱛᱷᱟ᱾ ᱛᱚ ᱱᱤᱛᱚᱜ ᱡᱟᱦᱟᱸ ᱵᱮᱱ ᱧᱟᱢ ᱠᱟᱫᱟ ᱚᱱᱟ ᱛᱮᱜᱮ ᱟᱵᱮᱱ ᱥᱚᱱᱛᱩᱥᱴᱚ ᱛᱟᱦᱮᱱ ᱵᱮᱱ, ᱟᱵᱚᱣᱟᱜ ᱠᱟᱱᱟ ᱡᱮᱦᱮᱛᱩ᱾ ᱟᱨ ᱦᱚᱲᱟᱜ ᱧᱮᱞᱛᱮ ᱟᱨ ᱞᱳᱵᱷ ᱞᱟᱞᱚᱪ ᱟᱫᱚ ᱟᱞᱚᱵᱮᱱ ᱤᱫᱤ ᱛᱟᱵᱮᱱᱟ, ᱴᱷᱤᱠ ᱜᱮᱭᱟ? ᱛᱚ ᱚᱱᱟ ᱦᱩᱭᱩᱜ ᱠᱟᱱᱟ ᱠᱟᱛᱷᱟ᱾